ᱚᱱᱟ ᱠᱷᱟᱹᱛᱤᱨ ᱫᱤᱥᱚᱢ ᱡᱟᱠᱟᱛ ᱢᱟᱹᱱᱢᱤ ᱡᱟᱦᱟᱸ ᱛᱤᱱᱟᱹᱜ ᱵᱚᱸᱜᱟ ᱵᱩᱨᱩ ᱤᱫᱤ ᱠᱟᱛᱮ, ᱟᱵᱚ ᱥᱟᱶᱛᱟ ᱟᱹᱨᱤᱪᱟᱹᱞᱤ ᱤᱫᱤ ᱠᱟᱛᱮ ᱵᱚᱱ ᱪᱚᱨᱪᱟᱭᱮᱫᱼᱟ, ᱚᱱᱟ ᱠᱚᱵᱚᱱ ᱢᱤᱫ ᱛᱟᱵᱚᱱ ᱢᱟ᱾ ᱫᱮᱞᱟ ᱦᱤᱡᱩᱜ ᱢᱟᱵᱚᱱ, ᱨᱟᱹᱜᱤ ᱟᱹᱲᱤᱥ ᱠᱚᱢᱮᱱᱴ ᱠᱚ ᱵᱟᱝ ᱠᱟᱛᱮ ᱱᱚᱰᱮ ᱵᱚᱱ ᱦᱤᱡᱩᱜ ᱢᱟ᱾ ᱟᱢ ᱛᱤᱱᱟᱹᱜ ᱮᱢ ᱵᱟᱰᱟᱭᱟ, ᱤᱧ ᱛᱤᱱᱟᱹᱜ ᱤᱧ ᱵᱟᱰᱟᱭᱟ, ᱦᱟᱹᱱᱤ ᱛᱤᱱᱟᱹᱜ ᱮ ᱵᱟᱰᱟᱭᱟ, ᱛᱮᱦᱮᱧ ᱚᱱᱟ ᱡᱷᱚᱛᱚᱣᱟᱜ ᱛᱩᱞᱟᱹᱜᱼᱟ, ᱫᱤᱥᱚᱢ ᱦᱚᱲ ᱛᱟᱞᱟ ᱨᱮᱵᱚᱱ ᱥᱚᱫᱚᱨᱟ, ᱫᱤᱥᱚᱢ ᱦᱚᱲ ᱠᱚ ᱵᱤᱪᱟᱹᱨᱟ ᱚᱠᱟ ᱫᱚ ᱴᱷᱤᱠ ᱠᱟᱱᱟ, ᱚᱠᱟ ᱫᱚ ᱵᱮᱴᱷᱤᱠ ᱠᱟᱱᱟ᱾ ᱡᱚᱦᱟᱨ ᱜᱮ᱾ ᱟᱨ ᱫᱤᱥᱚᱢ ᱡᱟᱠᱟᱛ ᱥᱟᱱᱛᱟᱲ ᱢᱟᱹᱱᱢᱤ ᱠᱚ ᱞᱟᱥᱟᱲᱦᱮᱫ ᱜᱚᱰ ᱡᱚᱦᱟᱨ᱾ ᱟᱨ ᱛᱮᱦᱮᱧ ᱢᱤᱫᱴᱟᱝ ᱱᱚᱣᱟ ᱵᱷᱤᱰᱤᱭᱳ ᱵᱚᱱ ᱵᱮᱱᱟᱣᱮᱫᱼᱟ ᱦᱟᱸᱜ᱾ ᱛᱮᱦᱮᱧ ᱥᱳᱥᱟᱞ ᱢᱤᱰᱤᱭᱟ ᱨᱮ ᱟᱹᱞᱤᱧᱟᱜ ᱵᱷᱤᱰᱤᱭᱳ ᱠᱚ ᱧᱮᱞ ᱠᱟᱛᱮ ᱡᱟᱦᱟᱸ ᱜᱮ ᱵᱷᱟᱜᱮ ᱚᱠᱚᱭ ᱯᱮ ᱠᱚᱢᱮᱱᱴᱮᱫ, ᱚᱠᱚᱭ ᱵᱟᱹᱲᱤᱡ ᱯᱮ ᱠᱚᱢᱮᱱᱴᱮᱫ, ᱚᱠᱚᱭ ᱵᱷᱟᱜᱮ ᱯᱮ ᱞᱟᱹᱭᱮᱫ, ᱚᱠᱚᱭ ᱵᱟᱹᱲᱤᱡ ᱯᱮ ᱞᱟᱹᱭᱮᱫ, ᱡᱷᱚᱛᱚ ᱜᱮ ᱥᱟᱨᱦᱟᱣ ᱟᱨ ᱡᱚᱦᱟᱨ᱾ ᱛᱮᱦᱮᱧ ᱡᱟᱦᱟᱸᱭ ᱡᱟᱦᱟᱱᱟᱜ ᱜᱮᱯᱮ ᱠᱚᱢᱮᱱᱴᱮᱫ, ᱡᱟᱦᱟᱸᱭ ᱡᱟᱦᱟᱱᱟᱜ ᱜᱮᱯᱮ ᱞᱟᱹᱭᱮᱫ, ᱛᱚᱵᱮ ᱫᱤᱥᱚᱢ ᱯᱟᱠᱟᱲ ᱡᱟᱠᱟᱛ ᱢᱟᱹᱱᱢᱤ ᱡᱟᱦᱟᱸ ᱢᱟᱜᱽ ᱠᱩᱱᱟᱹᱢᱤ, ᱡᱟᱦᱟᱸ ᱢᱟᱜᱽ ᱵᱚᱸᱜᱟ ᱠᱩᱱᱟᱹᱢᱤ ᱠᱟᱱᱟ, ᱢᱟᱜᱽ ᱠᱩᱱᱟᱹᱢᱤ ᱱᱚᱰᱮ ᱫᱤᱥᱚᱢ ᱚᱱᱚᱞ ᱵᱚᱸᱜᱟ ᱞᱤᱧ ᱥᱟᱯᱲᱟᱣ ᱟᱠᱟᱫᱼᱟ᱾ ᱟᱹᱞᱤᱧ ᱜᱮ ᱫᱤᱥᱚᱢ ᱡᱟᱦᱮᱨ ᱜᱟᱲ, ᱡᱟᱦᱟᱸ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱢᱟᱨᱟᱝ ᱱᱟᱭᱠᱮ, ᱡᱷᱚᱛᱚ ᱜᱮᱞᱤᱧ ᱫᱩᱜ ᱫᱮᱞᱟ ᱟᱯᱮ ᱠᱟᱱᱟ᱾ ᱫᱮᱞᱟ ᱡᱷᱚᱛᱚ ᱜᱮ ᱦᱤᱡᱩᱜ ᱛᱟᱵᱚᱱ ᱯᱮ᱾ ᱡᱟᱦᱟᱸᱭ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱥᱮ ᱟᱨᱚ ᱚᱱᱠᱟᱱ ᱥᱟᱨᱱᱟ ᱫᱷᱚᱨᱚᱢ ᱡᱟᱦᱟᱸᱭ ᱜᱩᱨᱩ ᱵᱟᱵᱟ ᱠᱚ ᱢᱮᱱᱟᱜ ᱠᱚ ᱛᱟᱵᱚᱱᱟ, ᱥᱮ ᱡᱟᱦᱟᱸᱭ ᱜᱩᱨᱩ ᱠᱚᱠᱚ ᱵᱤᱱᱛᱤᱭᱮᱫ ᱛᱟᱵᱚᱱᱟ, ᱟᱹᱰᱤ ᱠᱤᱪᱷᱩ ᱵᱤᱱᱛᱤᱭᱮᱫᱼᱟ ᱵᱚᱱ, ᱫᱮᱞᱟ ᱡᱷᱚᱛᱚ ᱜᱮ ᱦᱤᱡᱩᱜ ᱛᱟᱵᱚᱱ ᱯᱮ᱾ ᱦᱮᱡ ᱠᱟᱛᱮ ᱫᱩᱲᱩᱵ ᱠᱟᱛᱮ ᱢᱤᱰᱤᱭᱟ ᱠᱚᱦᱚᱸ ᱞᱤᱧ ᱫᱩᱜ ᱫᱮᱞᱟ ᱟᱠᱚ ᱠᱟᱱᱟ᱾ 10-12ᱴᱤ ᱜᱚᱴᱟᱝ ᱢᱤᱰᱤᱭᱟ ᱠᱚ ᱦᱤᱡᱩᱜ ᱢᱟ, ᱩᱱᱠᱩ ᱥᱟᱢᱟᱝ ᱨᱮ ᱟᱨ ᱟᱵᱚ ᱦᱚᱸ ᱡᱷᱚᱛᱚ ᱚᱸᱰᱮ ᱢᱤᱫᱴᱷᱮᱱ ᱵᱚᱱ ᱫᱩᱲᱩᱵᱼᱟ᱾ ᱫᱩᱲᱩᱵ ᱠᱟᱛᱮ ᱚᱱᱟ ᱥᱟᱱᱟᱢ ᱠᱷᱚᱵᱚᱨ ᱢᱤᱰᱤᱭᱟ ᱠᱚ ᱛᱩᱞᱟᱹᱣᱟ ᱮᱵᱚᱝ ᱢᱤᱰᱤᱭᱟ ᱚᱱᱟ ᱠᱚ ᱟᱲᱟᱜᱟ᱾ ᱚᱱᱟ ᱦᱚᱸᱞᱤᱧ ᱞᱟᱹᱭᱮᱜᱼᱟ, ᱡᱷᱚᱛᱚ ᱦᱚᱲ ᱥᱚᱢᱚᱭ ᱮᱢᱟᱜ, ᱡᱷᱚᱛᱚ ᱜᱮ ᱥᱚᱢᱚᱭ ᱵᱚᱱ ᱦᱟᱛᱟᱣᱟ, 20 ᱢᱤᱱᱤᱴ ᱵᱟ 30 ᱢᱤᱱᱤᱴ ᱠᱟᱛᱮ᱾ ᱛᱮᱦᱮᱧ ᱟᱢ ᱛᱤᱱᱟᱹᱜ ᱮᱢ ᱵᱟᱰᱟᱭᱟ, ᱤᱧ ᱛᱤᱱᱟᱹᱜ ᱤᱧ ᱵᱟᱰᱟᱭᱟ, ᱦᱟᱹᱱᱤ ᱛᱤᱱᱟᱹᱜ ᱮ ᱵᱟᱰᱟᱭᱟ, ᱛᱮᱦᱮᱧ ᱚᱱᱟ ᱡᱷᱚᱛᱚᱣᱟᱜ ᱛᱩᱞᱟᱹᱜᱼᱟ, ᱫᱤᱥᱚᱢ ᱦᱚᱲ ᱛᱟᱞᱟ ᱨᱮᱵᱚᱱ ᱥᱚᱫᱚᱨᱟ, ᱫᱤᱥᱚᱢ ᱦᱚᱲ ᱠᱚ ᱵᱤᱪᱟᱹᱨᱟ ᱚᱠᱟ ᱫᱚ ᱴᱷᱤᱠ ᱠᱟᱱᱟ, ᱚᱠᱟ ᱫᱚ ᱵᱮᱴᱷᱤᱠ ᱠᱟᱱᱟ᱾ ᱚᱱᱟ ᱠᱷᱟᱹᱛᱤᱨ ᱫᱤᱥᱚᱢ ᱡᱟᱠᱟᱛ ᱢᱟᱹᱱᱢᱤ ᱡᱟᱦᱟᱸ ᱛᱤᱱᱟᱹᱜ ᱵᱚᱸᱜᱟ ᱵᱩᱨᱩ ᱤᱫᱤ ᱠᱟᱛᱮ, ᱟᱵᱚ ᱥᱟᱶᱛᱟ ᱟᱹᱨᱤᱪᱟᱹᱞᱤ ᱤᱫᱤ ᱠᱟᱛᱮ ᱵᱚᱱ ᱪᱚᱨᱪᱟᱭᱮᱫᱼᱟ, ᱚᱱᱟ ᱠᱚᱵᱚᱱ ᱢᱤᱫ ᱛᱟᱵᱚᱱ ᱢᱟ, ᱡᱩᱢᱤᱫᱚᱜ ᱢᱟᱵᱚᱱ, ᱢᱤᱫ ᱨᱩᱣᱟᱹᱲᱚᱜ ᱢᱟᱵᱚᱱ᱾ ᱚᱱᱟ ᱠᱷᱟᱹᱛᱤᱨ ᱫᱤᱥᱚᱢ ᱡᱟᱠᱟᱛ ᱢᱟᱹᱱᱢᱤ ᱱᱮᱣᱛᱟᱭᱮᱫ ᱵᱚᱱᱟ, ᱫᱮᱞᱟ ᱢᱟᱜᱽ ᱠᱩᱱᱟᱹᱢᱤ ᱡᱟᱦᱟᱸ ᱫᱤᱥᱚᱢ ᱡᱟᱦᱮᱨ ᱜᱟᱲ, ᱵᱤᱫᱩ ᱪᱟᱸᱫᱟᱱ ᱡᱟᱦᱮᱨ ᱜᱟᱲ ᱨᱮ ᱟᱹᱞᱤᱧ ᱞᱤᱧ ᱥᱟᱯᱲᱟᱣ ᱟᱠᱟᱫᱼᱟ᱾ ᱟᱹᱞᱤᱧ ᱦᱚᱛᱮᱛᱮ, ᱟᱹᱞᱤᱧ ᱨᱮᱱ ᱡᱟᱦᱟᱸᱭ ᱠᱟᱹᱢᱤᱭᱟᱹ ᱠᱚᱢᱤᱴᱤ ᱠᱚ ᱢᱮᱱᱟᱜ ᱠᱚᱣᱟ, ᱩᱱᱠᱩ ᱦᱚᱛᱮᱛᱮ ᱫᱤᱥᱚᱢ ᱚᱱᱚᱞ ᱵᱚᱸᱜᱟ, ᱵᱤᱫᱩ ᱪᱟᱸᱫᱟᱱ ᱚᱱᱚᱞ ᱵᱚᱸᱜᱟ ᱢᱟᱜᱽ ᱠᱩᱱᱟᱹᱢᱤ ᱨᱮ ᱥᱟᱯᱲᱟᱣ ᱢᱮᱱᱟᱜᱼᱟ᱾ ᱡᱷᱚᱛᱚ ᱜᱮ ᱱᱮᱣᱛᱟ ᱛᱟᱦᱮᱱ ᱠᱟᱱᱟ, ᱡᱷᱚᱛᱚ ᱜᱮᱵᱚᱱ ᱦᱮᱡ ᱫᱟᱲᱮᱭᱟᱜᱼᱟ᱾ ᱟᱨ ᱥᱮᱫᱟᱭ ᱚᱠᱟ ᱞᱮᱠᱟ ᱟᱵᱚᱨᱮᱱ ᱦᱟᱯᱲᱟᱢ ᱠᱚ ᱞᱩᱜᱩᱵᱩᱨᱩ ᱜᱷᱟᱱᱴᱟ ᱵᱟᱲᱮ ᱫᱚᱨᱵᱟᱨ ᱪᱟᱹᱴᱟᱹᱱᱤ ᱨᱮ ᱚᱠᱟ ᱞᱮᱠᱟ ᱠᱚ ᱟᱪᱟᱨ ᱵᱤᱪᱟᱹᱨ ᱞᱮᱜᱼᱟ, ᱟᱵᱚᱣᱟᱜ ᱟᱹᱨᱤᱪᱟᱹᱞᱤ ᱢᱤᱫ ᱞᱟᱹᱜᱤᱫ, ᱡᱩᱢᱤᱫ ᱞᱟᱹᱜᱤᱫ, ᱟᱵᱚ ᱢᱟᱹᱱᱢᱤ ᱡᱩᱢᱤᱫᱚᱜ ᱞᱟᱹᱜᱤᱫ, ᱚᱱᱠᱟᱜᱮ ᱟᱵᱚ ᱦᱚᱸ ᱱᱚᱰᱮ ᱫᱷᱚᱨᱚᱢ ᱵᱚᱸᱜᱟ ᱵᱩᱨᱩᱣᱟᱜ ᱵᱚᱸᱜᱟ ᱵᱩᱨᱩ ᱦᱩᱭᱩᱜᱼᱟ, ᱥᱟᱶᱛᱮ ᱫᱷᱚᱨᱚᱢ ᱡᱟᱦᱟᱸ ᱟᱵᱚᱨᱮᱱ ᱫᱷᱚᱨᱚᱢ ᱨᱮᱭᱟᱜ ᱡᱟᱦᱟᱸ ᱟᱹᱨᱤᱪᱟᱹᱞᱤ ᱠᱚ ᱢᱮᱱᱟᱜ ᱛᱟᱵᱚᱱᱟ, ᱱᱤᱭᱚᱢ ᱱᱮᱢᱟᱪᱟᱨ, ᱡᱟᱦᱟᱸ ᱚᱱᱟ ᱱᱤᱭᱚᱢ ᱱᱮᱢᱟᱪᱟᱨ ᱟᱹᱨᱤᱪᱟᱹᱞᱤ ᱵᱚᱸᱜᱟ ᱵᱩᱨᱩ ᱯᱚᱨᱚᱵᱽ ᱯᱩᱱᱟᱹᱭ, ᱚᱱᱟ ᱠᱚ ᱪᱤᱠᱟᱹ ᱛᱮᱵᱚᱱ ᱢᱤᱫ ᱨᱩᱣᱟᱹᱲ ᱛᱟᱵᱚᱱᱟ, ᱚᱱᱟ ᱞᱟᱹᱜᱤᱫ ᱫᱤᱥᱚᱢ ᱯᱟᱠᱟᱲ ᱫᱤᱥᱚᱢ ᱡᱟᱠᱟᱛ ᱢᱟᱹᱱᱢᱤ ᱫᱩᱜ ᱫᱮᱞᱟ ᱟᱵᱚᱱ ᱠᱟᱹᱱᱟᱹᱧ᱾ ᱫᱮᱞᱟ ᱦᱤᱡᱩᱜ ᱢᱟᱵᱚᱱ, ᱨᱟᱹᱜᱤ ᱟᱹᱲᱤᱥ ᱠᱚᱢᱮᱱᱴ ᱠᱚ ᱵᱟᱝ ᱠᱟᱛᱮ ᱱᱚᱰᱮ ᱵᱚᱱ ᱦᱤᱡᱩᱜ ᱢᱟ ᱟᱨ ᱵᱚᱱ ᱨᱚᱯᱚᱲᱚᱜ ᱢᱟ᱾ ᱱᱚᱰᱮ ᱡᱟᱦᱟᱸ ᱟᱹᱞᱤᱧᱟᱜ ᱱᱚᱣᱟ ᱮᱰᱨᱮᱥ ᱥᱮ ᱴᱷᱤᱠᱟᱹᱱᱟ ᱡᱟᱦᱟᱸ ᱠᱟᱱᱟ, ᱫᱤᱥᱚᱢ ᱡᱟᱦᱮᱨ ᱜᱟᱲ, ᱡᱟᱦᱟᱸ ᱵᱤᱫᱩ ᱪᱟᱸᱫᱟᱱ ᱡᱟᱦᱮᱨ ᱜᱟᱲ ᱢᱮᱱᱟᱜᱼᱟ, ᱚᱸᱰᱮᱱᱟᱜ ᱡᱟᱦᱟᱸ ᱴᱷᱤᱠᱟᱹᱱᱟ ᱥᱮ ᱚᱠᱟ ᱞᱮᱠᱟ ᱛᱮᱵᱚᱱ ᱦᱤᱡᱩᱜᱼᱟ, ᱵᱟᱦᱟᱜᱟᱲ, ᱪᱳᱭᱛᱚᱱᱱᱚᱯᱩᱨ, ᱯᱳᱥᱴ ᱠᱩᱥᱜᱟᱹᱲᱤᱭᱟ, ᱛᱷᱟᱱᱟ ᱠᱮᱥᱟᱹᱲᱤ, ᱡᱮᱞᱟ ᱯᱚᱥᱪᱤᱢ ᱢᱮᱫᱤᱱᱤᱯᱩᱨ᱾ ᱟᱨ ᱡᱟᱦᱟᱸ ᱞᱮᱠᱟ ᱛᱮᱵᱚᱱ ᱦᱤᱡᱩᱜᱼᱟ, ᱦᱚᱨ ᱫᱤᱥᱟᱹ ᱠᱟᱹᱡ ᱤᱧ ᱞᱟᱹᱭ ᱟᱸᱡᱚᱢ ᱟᱵᱚᱱ ᱠᱟᱱᱟ᱾ ᱡᱟᱦᱟᱸᱭ ᱴᱨᱮᱱ ᱛᱮᱵᱚᱱ ᱦᱤᱡᱩᱜ ᱠᱟᱱᱟ, ᱠᱷᱚᱲᱚᱜᱽᱯᱩᱨ ᱵᱚᱱ ᱦᱤᱡᱩᱜᱼᱟ᱾ ᱠᱷᱚᱲᱚᱜᱽᱯᱩᱨ ᱴᱨᱮᱱ ᱨᱮ ᱟᱬᱜᱚ ᱠᱟᱛᱮ ᱚᱸᱰᱮ ᱵᱟᱥ ᱥᱴᱮᱱᱰ ᱡᱟᱦᱟᱸ ᱢᱮᱱᱟᱜᱼᱟ, ᱚᱸᱰᱮ ᱵᱟᱥ ᱥᱴᱮᱱᱰ ᱨᱮ ᱠᱷᱚᱲᱚᱜᱽᱯᱩᱨ ᱠᱮᱥᱟᱹᱲᱤ ᱵᱷᱚᱥᱨᱟᱜᱷᱟᱴ ᱞᱟᱭᱤᱱ ᱵᱟᱥ ᱥᱟᱵ ᱦᱩᱭᱩᱜᱼᱟ᱾ ᱚᱱᱟ ᱞᱟᱭᱤᱱ ᱵᱟᱥ ᱥᱟᱵ ᱠᱟᱛᱮ ᱵᱚᱱ ᱦᱤᱡᱩᱜᱼᱟ᱾ ᱠᱷᱚᱲᱚᱜᱽᱯᱩᱨ ᱟᱨ ᱠᱮᱥᱟᱹᱲᱤ ᱛᱟᱞᱟᱢᱟᱞᱟ ᱡᱟᱦᱟᱸ ᱢᱤᱫᱴᱟᱝ ᱥᱴᱚᱯᱮᱡᱽ ᱢᱮᱱᱟᱜ ᱛᱟᱵᱚᱱᱟ, ᱠᱮᱞᱮᱜᱷᱟᱹᱭ, ᱠᱮᱞᱮᱜᱷᱟᱹᱭ, ᱚᱸᱰᱮ ᱵᱚᱱ ᱟᱬᱜᱚᱱᱟ᱾ ᱚᱸᱰᱮ ᱟᱬᱜᱚ ᱠᱟᱛᱮ ᱚᱸᱰᱮ ᱠᱷᱚᱱᱟᱜ ᱯᱚᱥᱪᱤᱢ ᱱᱟᱠᱷᱟ 4 ᱠᱤᱞᱳᱢᱤᱴᱟᱨ ᱦᱮᱡ ᱦᱩᱭᱩᱜᱼᱟ᱾ ᱢᱟ ᱮᱱᱠᱷᱟᱱ ᱫᱤᱥᱚᱢ ᱡᱟᱠᱟᱛ ᱥᱟᱱᱟᱢ ᱥᱟᱱᱛᱟᱲ ᱴᱷᱮᱱ ᱱᱮᱣᱛᱟ ᱛᱟᱦᱮᱱ ᱠᱟᱱᱟ, ᱢᱟᱜᱽ ᱵᱚᱸᱜᱟ ᱠᱩᱱᱟᱹᱢᱤ ᱦᱤᱞᱳᱜ ᱫᱤᱥᱚᱢ ᱚᱱᱚᱞ ᱵᱚᱸᱜᱟ ᱡᱷᱚᱛᱚ ᱜᱮᱵᱚᱱ ᱦᱮᱡ ᱫᱟᱲᱮᱭᱟᱜᱼᱟ, ᱵᱚᱸᱜᱟ ᱵᱩᱨᱩ ᱦᱚᱸᱵᱚᱱ ᱮᱢ ᱫᱟᱲᱮᱭᱟᱜᱼᱟ᱾ ᱟᱨ ᱥᱟᱶᱛᱮ ᱩᱱ ᱦᱤᱞᱳᱜ ᱚᱱᱠᱟᱱ ᱜᱟᱞᱚᱪ ᱵᱤᱱᱛᱤ ᱞᱟᱹᱜᱤᱫ ᱟᱹᱞᱤᱧ ᱥᱟᱯᱲᱟᱣ ᱨᱮ ᱢᱮᱱᱟᱜ ᱞᱤᱧᱟ᱾ ᱟᱨ ᱡᱟᱦᱟᱸᱭ ᱠᱚᱵᱚᱱ ᱦᱤᱡᱩᱜᱼᱟ, ᱟᱵᱚ ᱵᱚᱱ ᱜᱟᱞᱚᱪ ᱵᱤᱱᱛᱤᱭᱟ ᱥᱮᱵᱚᱱ ᱛᱷᱩᱛᱤ ᱜᱟᱯᱟᱞ ᱢᱟᱨᱟᱣᱟ, ᱟᱵᱚ ᱫᱤᱥᱚᱢ ᱡᱟᱠᱟᱛ ᱥᱟᱱᱛᱟᱲ ᱢᱟᱹᱱᱢᱤ ᱪᱤᱠᱟᱹ ᱛᱮᱵᱚᱱ ᱢᱤᱫᱚᱜᱼᱟ, ᱪᱤᱠᱟᱹ ᱛᱮᱵᱚᱱ ᱡᱩᱢᱤᱫᱚᱜᱼᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱟᱨ ᱥᱟᱨᱦᱟᱣ ᱡᱚᱦᱟᱨ ᱪᱟᱞ ᱠᱟᱛᱮ ᱜᱮ ᱱᱚᱣᱟ ᱵᱷᱤᱰᱤᱭᱳ ᱫᱚ ᱱᱚᱰᱮ ᱵᱚᱱ ᱛᱷᱩᱠᱩᱢ ᱫᱚᱦᱚ ᱠᱮᱜᱼᱟ᱾ ᱡᱚᱦᱟᱨ ᱜᱮ᱾